ᱟᱢ ᱡᱩᱫᱤ ᱵᱮᱝᱜᱚᱞ ᱨᱮᱱ ᱢᱤᱫ MLAᱢ ᱦᱩᱭᱩᱜᱼᱟ, ᱛᱟᱦᱚᱞᱮ ᱢᱟᱱᱛᱷᱞᱤ 1,20,000 ᱠᱷᱚᱱ 1.5 ᱞᱟᱠᱷ ᱴᱟᱠᱟ ᱥᱮᱞᱟᱨᱤᱢ ᱧᱟᱢ ᱫᱟᱲᱮᱭᱟᱜᱼᱟ, ᱡᱚᱛᱚ ᱮᱞᱟᱣᱩᱱᱥ ᱠᱚ ᱢᱮᱥᱟ ᱠᱟᱛᱮ ᱤᱧ ᱞᱟᱹᱭ ᱠᱮᱫᱟ᱾ ᱮᱞᱟᱣᱩᱱᱥ ᱢᱤᱱᱥ ᱵᱷᱟᱛᱟ᱾ ᱢᱤᱫ ᱠᱟᱛᱷᱟ ᱛᱮ ᱡᱩᱫᱤᱧ ᱞᱟᱹᱭᱟ, ᱚᱱᱟ ᱫᱚ ᱠᱟᱹᱣᱰᱤ ᱜᱮ ᱠᱟᱱᱟ᱾ ᱜᱚᱵᱷᱚᱨᱱᱢᱮᱱᱴ ᱚᱯᱷ NCT ᱰᱮᱞᱤᱭᱟᱜ ᱢᱤᱫᱴᱟᱝ ᱚᱯᱷᱤᱥᱤᱭᱟᱞ ᱣᱮᱵᱥᱟᱭᱤᱴ ᱨᱮᱱᱟᱜ ᱰᱮᱴᱟ ᱠᱷᱚᱱ ᱵᱟᱲᱟᱭ ᱧᱟᱢ ᱟᱠᱟᱱᱟ, ᱢᱤᱫᱴᱟᱝ MLA ᱠᱚᱱᱥᱴᱤᱴᱤᱭᱩᱥᱮᱱᱥᱤ ᱮᱞᱟᱣᱮᱱᱥ 30,000 ᱴᱟᱠᱟ ᱯᱟᱨ ᱢᱟᱱᱛᱷ ᱮ ᱧᱟᱢᱟ᱾ ᱤᱱᱟᱹ ᱪᱷᱟᱲᱟᱣ ᱥᱮᱠᱨᱮᱴᱟᱨᱤᱭᱟᱞ ᱮᱥᱤᱥᱴᱮᱱᱴ ᱵᱟᱠᱷᱨᱟ 25,000 ᱴᱟᱠᱟ ᱯᱟᱨ ᱢᱟᱱᱛᱷ ᱮ ᱧᱟᱢᱟ᱾ ᱵᱨᱮᱠᱯᱷᱟᱥᱴ, ᱪᱟᱭ, ᱥᱱᱮᱠᱥ, ᱞᱟᱧᱪ, ᱰᱤᱱᱟᱨ, ᱢᱤᱴᱤᱝ, ᱯᱮᱲᱟ ᱫᱟᱨᱟᱢ ᱮᱢᱟᱱ ᱦᱟᱹᱵᱤ ᱠᱟᱹᱢᱤ ᱠᱚ ᱞᱟᱹᱜᱤᱫ ᱦᱚᱸ 10,000 ᱯᱟᱨ ᱢᱟᱱᱛᱷ ᱠᱚ ᱧᱟᱢᱟ᱾ ᱤᱱᱟᱹ ᱛᱟᱭᱚᱢ ᱴᱨᱟᱱᱥᱯᱳᱨᱴᱮᱥᱚᱱ ᱵᱟᱠᱷᱨᱟ, ᱢᱮᱱᱫᱚ ᱫᱟᱬᱟ ᱵᱟᱲᱟ ᱞᱟᱹᱜᱤᱫ ᱢᱤᱫᱴᱟᱝ ᱯᱟᱨᱥᱚᱱᱟᱞ ᱠᱟᱨ ᱥᱟᱶᱛᱮ ᱰᱨᱟᱭᱵᱷᱟᱨ ᱯᱷᱨᱤ ᱛᱮ, ᱯᱮᱴᱨᱳᱞ ᱦᱚᱸ ᱯᱷᱨᱤ ᱛᱮᱠᱚ ᱮᱢᱟᱢᱟ᱾ ᱟᱨ ᱡᱩᱫᱤ ᱠᱳᱱᱳ MLA ᱠᱟᱨ ᱵᱟᱫ ᱠᱟᱛᱮ ᱟᱭᱟᱜ ᱯᱟᱨᱥᱚᱱᱟᱞ ᱢᱚᱴᱚᱨᱥᱟᱭᱠᱮᱞ ᱵᱮᱵᱚᱦᱟᱨ ᱥᱟᱱᱟᱭᱮᱭᱟ, ᱫᱮᱱ ᱚᱱᱟ ᱞᱟᱹᱜᱤᱫ ᱦᱚᱸ ᱯᱟᱨ ᱢᱟᱱᱛᱷ 10,000 ᱠᱟᱛᱮ ᱠᱚ ᱮᱢᱟᱭᱟ᱾ ᱯᱷᱨᱤ ᱛᱮ ᱱᱚᱣᱟ ᱠᱚ ᱧᱟᱢᱮᱫ ᱨᱮᱦᱚᱸᱭ, ᱚᱯᱷᱤᱥᱤᱭᱟᱞ ᱠᱟᱹᱢᱤ ᱯᱟᱨᱯᱟᱥ ᱛᱮ ᱡᱟᱦᱟᱸ ᱛᱤᱱᱟᱹᱜ ᱮ ᱫᱟᱬᱟ ᱵᱟᱲᱟᱭᱟ, ᱚᱱᱟ ᱞᱟᱹᱜᱤᱫ ᱦᱚᱸ ᱠᱟᱹᱣᱰᱤ ᱧᱟᱢᱟᱭ᱾ ᱡᱷᱚᱛᱚ MLA ᱠᱚᱜᱮ personal laptop, computer, mobile, printers ᱮᱢᱟᱱ ᱠᱚ ᱠᱤᱨᱤᱧ ᱞᱟᱹᱜᱤᱫ ᱢᱤᱫᱠᱟᱞᱤᱱ 1 ᱞᱟᱠᱷ ᱴᱟᱠᱟ ᱦᱚᱸᱠᱚ ᱮᱢᱟ ᱠᱚᱣᱟ᱾ ᱟᱨ ᱠᱳᱞᱠᱟᱛᱟ ᱨᱮ ᱢᱤᱫᱴᱟᱝ ᱯᱷᱞᱮᱴ ᱦᱚᱸᱠᱚ ᱮᱢᱟ ᱠᱚᱣᱟ᱾ ᱮᱥᱮᱢᱵᱞᱤ ᱥᱤᱡᱤᱱ, ᱢᱮᱱᱫᱚ ᱥᱚᱝᱥᱚᱫ ᱨᱮᱱᱟᱜ ᱚᱫᱷᱤᱵᱮᱥᱚᱱ ᱦᱩᱭᱩᱜᱼᱟ, ᱚᱱᱟ ᱴᱟᱭᱤᱢ ᱰᱮᱞᱤ 2,000 ᱴᱟᱠᱟ ᱠᱟᱛᱮ ᱦᱚᱸᱠᱚ ᱮᱢᱟ ᱠᱚᱣᱟ᱾ ᱥᱟᱶᱛᱮ ᱛᱟᱦᱮᱱ ᱠᱟᱱᱟ free water supply, free telephone, free internet, electricity ᱦᱚᱸ ᱯᱷᱨᱤ, ᱵᱟᱴ ᱞᱤᱢᱤᱴᱮᱰ ᱤᱭᱩᱱᱤᱴᱥ ᱫᱷᱟᱹᱵᱤᱡ᱾ ᱱᱤᱛᱚᱜ ᱟᱫᱚ ᱦᱚᱭᱛᱚ ᱟᱹᱰᱤ ᱦᱚᱲᱟᱜ ᱜᱮ ᱢᱚᱱᱮ ᱦᱩᱭᱩᱜ ᱠᱟᱱᱟ, ᱡᱟᱦᱟᱸ ᱞᱮᱠᱟᱛᱮ MLAᱧ ᱵᱮᱱᱟᱣ ᱫᱟᱲᱮᱭᱟᱜ ᱠᱷᱟᱱ ᱛᱤᱱᱟᱹᱜ ᱥᱩᱠ ᱨᱤᱧ ᱛᱟᱦᱮᱸ ᱠᱚᱜᱼᱟ᱾ ᱢᱮᱱᱠᱷᱟᱱ ᱱᱚᱣᱟ ᱠᱷᱚᱱ ᱦᱚᱸ ᱟᱨᱦᱚᱸ ᱟᱨᱟᱢᱫᱟᱭᱚᱠ ᱟᱨ ᱥᱩᱠ ᱛᱮ ᱡᱤᱭᱚᱱ ᱠᱷᱟᱸᱰᱟᱣ ᱥᱟᱱᱟᱭᱮᱫ ᱢᱮ ᱠᱷᱟᱱ ᱢᱚᱱᱛᱨᱤ ᱵᱮᱱᱟᱜ ᱦᱩᱭᱩᱜ ᱛᱟᱢᱟ᱾ ᱥᱮᱞᱟᱨᱤ ᱯᱞᱟᱥ ᱡᱷᱚᱛᱚ ᱮᱞᱟᱣᱩᱱᱥ ᱠᱚ ᱢᱮᱥᱟ ᱠᱟᱛᱮ ᱩᱱᱫᱚ ᱢᱟᱱᱛᱷᱞᱤ 2 ᱛᱷᱮᱠᱮ 3 ᱞᱟᱠᱷ ᱴᱟᱠᱟᱢ ᱧᱟᱢᱟ᱾ ᱥᱟᱶᱛᱮ ᱨᱟᱡᱽᱫᱷᱟᱱᱤ ᱫᱤᱞᱞᱤ ᱞᱮᱠᱟᱱ ᱡᱟᱭᱜᱟ ᱨᱮ ᱢᱤᱫᱴᱟᱝ ᱟᱹᱰᱤ ᱢᱟᱨᱟᱝ ᱵᱟᱝᱞᱳ ᱠᱚ ᱮᱢᱟᱢᱟ᱾ ᱚᱱᱟ ᱠᱤ ᱠᱷᱟᱹᱞᱤ ᱥᱩᱫᱷᱩ ᱚᱲᱟᱜ ᱥᱩᱢᱩᱝ ᱜᱮ? ᱚᱱᱟ ᱥᱟᱶᱛᱮ 24x7 hours security, ᱥᱟᱶᱛᱮ ᱟᱢᱟᱜ ᱤᱥᱤᱱ ᱵᱟᱥᱟᱝ ᱞᱟᱹᱜᱤᱫ ᱦᱚᱲ ᱠᱚ ᱮᱢᱟᱢᱟ, ᱟᱢᱟᱜ ᱚᱲᱟᱜ ᱡᱷᱟᱲᱩ ᱯᱩᱪᱷᱟᱹ ᱞᱟᱹᱜᱤᱫ ᱦᱚᱸ ᱢᱮᱰ ᱠᱚ ᱮᱢᱟᱢᱟ, ᱟᱢᱨᱮᱱ ᱟᱨᱦᱚᱸ ᱯᱟᱨᱥᱚᱱᱟᱞ ᱮᱥᱤᱥᱴᱮᱱᱴ ᱠᱚ ᱛᱟᱦᱮᱱᱟ, PA ᱠᱚ ᱛᱟᱦᱮᱱ ᱛᱟᱢᱟ᱾ ᱡᱚᱛᱚ ᱠᱷᱚᱱ ᱤᱱᱴᱟᱨᱮᱥᱴᱤᱝ ᱠᱟᱛᱷᱟ ᱫᱚ ᱦᱩᱭᱩᱜ ᱠᱟᱱᱟ, MLA, MP ᱡᱟᱦᱟᱸ ᱠᱚᱧ ᱞᱟᱹᱭ ᱠᱮᱫᱟ, ᱱᱮᱛᱟ ᱢᱚᱱᱛᱨᱤ, ᱱᱚᱣᱟ ᱠᱚ ᱵᱮᱱᱟᱜ ᱞᱟᱹᱜᱤᱫ ᱱᱤᱛ ᱫᱷᱟᱹᱵᱤᱡ ᱛᱮ ᱚᱱᱠᱟᱱ ᱠᱳᱱᱳ ᱥᱯᱮᱥᱟᱞ ᱰᱤᱜᱽᱨᱤ ᱥᱮ ᱠᱳᱣᱟᱞᱤᱯᱷᱤᱠᱮᱥᱚᱱ ᱫᱚ ᱵᱟᱝ ᱞᱟᱜᱟᱜᱼᱟ᱾ ᱟᱢ ᱡᱩᱫᱤ ᱠᱞᱟᱥ 4 ᱫᱷᱟᱹᱵᱤᱡ ᱮᱢ ᱯᱟᱲᱦᱟᱣ ᱠᱟᱱᱟ, ᱟᱢ MLAᱢ ᱵᱮᱱᱟᱣ ᱫᱟᱲᱮᱭᱟᱜᱼᱟ, ᱥᱮ ᱜᱨᱮᱡᱩᱭᱮᱥᱚᱱ ᱟᱠᱟᱫᱟᱢ, ᱥᱮ PhD ᱠᱟᱫᱟᱢ, ᱥᱮ 10th ᱟᱠᱟᱫᱟᱢ, ᱥᱮ 12th ᱟᱠᱟᱫᱟᱢ, ᱚᱱᱠᱟᱱᱟᱜ ᱫᱚ ᱠᱳᱱᱳ ᱠᱤᱪᱷᱩ ᱞᱤᱢᱤᱴᱮᱥᱚᱱ ᱫᱚ ᱵᱟᱹᱱᱩᱜ ᱟᱠᱟᱫᱟ᱾ ᱢᱟᱱᱮ ᱵᱷᱟᱨᱚᱛ ᱫᱤᱥᱚᱢ ᱨᱮᱱ ᱡᱟᱦᱟᱸᱭ ᱜᱮ MLA, MP, ᱱᱮᱛᱟ ᱢᱚᱱᱛᱨᱤ ᱠᱚ ᱵᱮᱱᱟᱣ ᱫᱟᱲᱮᱭᱟᱜᱼᱟ᱾ ᱥᱟᱶᱛᱮ ᱚᱯᱷᱤᱥᱤᱭᱟᱞ ᱠᱟᱹᱢᱤ ᱞᱟᱹᱜᱤᱫ ᱩᱰᱟᱹᱱ ᱜᱟᱹᱰᱤ ᱨᱮᱱᱟᱜ ᱴᱤᱠᱤᱴ ᱦᱚᱸ ᱯᱷᱨᱤ ᱛᱮᱠᱚ ᱮᱢᱟᱢᱟ, ᱚᱱᱟ ᱦᱚᱸ ᱟᱱᱞᱤᱢᱤᱴᱮᱰ᱾ ᱴᱨᱮᱱ ᱨᱮᱦᱚᱸ ᱯᱷᱟᱥᱴ ᱮᱥᱤ ᱯᱷᱨᱤ ᱛᱮᱢ ᱧᱟᱢᱟ᱾ ᱡᱷᱚᱛᱚ ᱠᱷᱚᱱ ᱨᱟᱹᱥᱠᱟᱹ ᱨᱮᱱᱟᱜ ᱠᱟᱛᱷᱟ ᱫᱚ ᱦᱩᱭᱩᱜ ᱠᱟᱱᱟ, ᱟᱢᱨᱮᱱ ᱯᱷᱮᱢᱮᱞᱤ ᱢᱮᱢᱵᱟᱨᱥ ᱠᱚᱦᱚᱸ ᱱᱚᱣᱟ ᱴᱨᱟᱵᱷᱮᱞ ᱮᱞᱟᱣᱩᱱᱥ ᱯᱷᱨᱤ ᱛᱮᱠᱚ ᱧᱟᱢᱟ᱾ ᱜᱟᱛᱮ ᱠᱚ, ᱩᱭᱦᱟᱹᱨ ᱠᱟᱛᱮ ᱧᱮᱞ ᱛᱟᱵᱚᱱ ᱯᱮᱥᱮ, ᱢᱚᱱᱛᱨᱤ ᱠᱚ ᱴᱨᱮᱱ ᱛᱮ ᱯᱷᱟᱥᱴ ᱮᱥᱤ ᱨᱮ ᱯᱷᱨᱤ ᱛᱮᱠᱚ ᱪᱟᱞᱟᱣ ᱫᱟᱲᱮᱭᱟᱜ ᱠᱟᱱᱟ, ᱡᱟᱦᱟᱸ ᱨᱮ ᱟᱵᱚ ᱞᱮᱠᱟᱱ ᱥᱟᱫᱷᱟᱨᱚᱱ ᱦᱚᱲ ᱛᱷᱟᱨᱰ ᱮᱥᱤ ᱨᱮᱜᱮ ᱵᱟᱝ ᱵᱚᱱ ᱫᱮᱡ ᱫᱟᱲᱮᱭᱟᱜᱼᱟ ᱟᱹᱰᱤ ᱦᱚᱲ ᱜᱮ᱾ ᱟᱨᱦᱚᱸ ᱯᱷᱞᱟᱭᱤᱴ ᱨᱮ ᱟᱱᱞᱤᱢᱤᱴᱮᱰ, ᱱᱚᱣᱟ ᱛᱚ 90% ᱦᱚᱲᱟᱜ ᱠᱩᱠᱢᱩ ᱨᱮᱜᱮ ᱛᱟᱦᱮᱱᱟ᱾ ᱱᱤᱛᱚᱜ ᱫᱚᱵᱚᱱ ᱵᱩᱡᱽ ᱫᱟᱲᱮᱭᱟᱜ ᱠᱟᱱᱟ ᱪᱮᱫᱟᱜ ᱱᱮᱛᱟ ᱢᱚᱱᱛᱨᱤ ᱠᱚ ᱪᱮᱭᱟᱨ ᱟᱲᱟᱜ ᱵᱟᱝ ᱥᱟᱱᱟᱭᱮᱫ ᱠᱚᱣᱟ᱾ ᱥᱟᱹᱨᱤ ᱠᱟᱛᱷᱟ ᱫᱚ ᱦᱩᱭᱩᱜ ᱠᱟᱱᱟ, ᱱᱚᱣᱟ ᱠᱚ ᱛᱤᱱᱟᱹᱜ ᱱᱟᱯᱟᱭ ᱟᱸᱡᱚᱢᱚᱜ ᱠᱟᱱᱟ, ᱵᱟᱴ ᱱᱚᱣᱟ ᱠᱚ ᱡᱟᱭᱜᱟ ᱨᱮ ᱥᱮᱴᱮᱨ ᱦᱚᱸ ᱩᱱᱟᱹᱜ ᱤᱡᱤ ᱫᱚ ᱵᱟᱝ ᱜᱮ ᱠᱟᱱᱟ᱾ ᱯᱳᱭᱞᱳ ᱫᱚ ᱤᱞᱮᱠᱥᱚᱱ ᱨᱮ ᱛᱤᱸᱜᱩᱱ ᱦᱩᱭᱩᱜ ᱛᱟᱢᱟ᱾ ᱤᱱᱰᱤᱭᱟᱱ ᱯᱚᱞᱤᱴᱤᱠᱥ ᱨᱮᱱᱟᱜ ᱡᱟ ᱚᱵᱚᱥᱛᱟ ᱧᱮᱞ ᱧᱟᱢᱚᱜ ᱠᱟᱱᱟ ᱱᱮᱛᱟᱨ, ᱨᱩᱞᱤᱝ ᱯᱟᱨᱴᱤ ᱨᱮ ᱴᱤᱠᱤᱴ ᱧᱟᱢ ᱞᱟᱹᱜᱤᱫ ᱦᱚᱸ ᱟᱭᱢᱟ ᱴᱟᱠᱟ ᱮᱢ ᱞᱟᱜᱟᱜᱼᱟ᱾ ᱨᱩᱞᱤᱝ ᱯᱟᱨᱴᱤ ᱨᱮᱱᱟᱜ ᱠᱟᱛᱷᱟ ᱪᱮᱫᱟᱜ ᱤᱧ ᱞᱟᱹᱭᱫᱟ, ᱠᱟᱨᱚᱱ ᱫᱚ ᱦᱩᱭᱩᱜ ᱠᱟᱱᱟ, ᱢᱮᱠᱥᱤᱢᱟᱢ ᱥᱴᱮᱴ ᱨᱮᱜᱮ ᱧᱮᱞ ᱟᱠᱟᱱᱟ ᱨᱩᱞᱤᱝ ᱯᱟᱨᱴᱤ ᱨᱮᱱ ᱠᱮᱱᱰᱤᱰᱮᱴᱥ ᱠᱚᱜᱮ ᱡᱤᱛᱟᱹᱣ ᱨᱮᱱᱟᱜ ᱪᱟᱱᱥ ᱟᱹᱰᱤ ᱦᱟᱭ ᱛᱟᱦᱮᱱ᱾ ᱱᱚᱣᱟ ᱠᱚ ᱱᱩᱱᱟᱹᱜ ᱦᱟᱹᱵᱤᱡᱟᱹᱵᱤ ᱠᱚ ᱠᱚᱨᱟᱣ ᱛᱟᱭᱚᱢ ᱮᱢᱮᱞᱮ, ᱮᱢᱯᱤ ᱮᱱᱰ ᱢᱚᱱᱛᱨᱤᱢ ᱦᱩᱭ ᱫᱟᱲᱮᱭᱟᱜᱼᱟ᱾ ᱚᱱᱟᱛᱮ ᱟᱯᱮ ᱥᱟᱱᱟᱢ ᱠᱚᱜᱮ ᱡᱟᱦᱟᱸ ᱟᱹᱰᱤ ᱤᱡᱤᱞᱤ ᱯᱮ ᱫᱟᱲᱮᱭᱟᱜ ᱛᱟᱵᱚᱱᱟ, ᱚᱱᱟ ᱫᱚ ᱦᱩᱭᱩᱜ ᱠᱟᱱᱟ ᱚᱲᱟᱜ ᱨᱮ ᱫᱩᱲᱩᱵ ᱫᱩᱲᱩᱵ ᱚᱱᱞᱟᱭᱤᱱ ᱛᱮ ᱵᱤᱡᱽᱱᱮᱥ᱾ ᱦᱳᱭ ᱜᱟᱛᱮ ᱠᱚ, ᱡᱟᱦᱟᱸ ᱫᱚ ᱱᱟᱦᱟᱜ ᱫᱤᱱ ᱨᱮ ᱟᱭᱢᱟ ᱦᱚᱲ ᱜᱮ ᱠᱚᱨᱟᱣ ᱠᱟᱛᱮ ᱡᱤᱭᱚᱱ ᱠᱚ ᱠᱷᱟᱸᱰᱟᱣᱮᱫ ᱛᱟᱠᱚᱣᱟ᱾ ᱟᱯᱮ ᱦᱚᱸᱯᱮ ᱠᱚᱨᱟᱣ ᱫᱟᱲᱮᱭᱟᱜᱼᱟ᱾ ᱦᱤᱡᱩᱜ ᱠᱟᱱ 10 ᱮᱯᱨᱤᱞ 2026 ᱠᱷᱚᱱ 12 ᱮᱯᱨᱤᱞ 2026, ᱴᱳᱴᱟᱞ 3 ᱫᱤᱱ ᱚᱱᱞᱟᱭᱤᱱ ᱢᱟᱱᱤ ᱢᱮᱠᱤᱝ ᱨᱮᱱᱟᱜ ᱣᱟᱨᱠᱥᱚᱯ ᱫᱚᱦᱚ ᱦᱩᱭ ᱟᱠᱟᱱᱟ ᱚᱞ ᱤᱛᱩᱱ ᱯᱟᱦᱴᱟ ᱥᱮᱫ ᱠᱷᱚᱱ᱾ ᱱᱚᱣᱟ ᱣᱟᱨᱠᱥᱚᱯ ᱨᱤᱧ ᱥᱮᱬᱟ ᱟᱯᱮᱭᱟ ᱱᱟᱦᱟᱜ ᱫᱤᱱ ᱨᱮ ᱚᱠᱟ ᱵᱤᱡᱽᱱᱮᱥ ᱠᱚ ᱢᱟᱨᱠᱮᱴ ᱨᱮ ᱪᱟᱞᱟᱜ ᱠᱟᱱᱟ, ᱥᱟᱶᱛᱮ ᱚᱱᱟ ᱵᱤᱡᱽᱱᱮᱥ ᱚᱠᱟ ᱞᱮᱠᱟᱛᱮ ᱥᱴᱟᱨᱴ ᱜᱟᱱᱚᱜᱼᱟ, ᱚᱱᱞᱟᱭᱤᱱ ᱨᱮ ᱯᱮᱢᱮᱱᱴ ᱪᱤᱠᱟᱹᱛᱮ ᱦᱟᱛᱟᱣ ᱜᱟᱱᱚᱜᱼᱟ, A to Z, step by step ᱟᱵᱚᱣᱟᱜ ᱟᱭᱳ ᱟᱲᱟᱝ ᱥᱟᱱᱛᱟᱲᱤ ᱛᱮ ᱥᱟᱱᱟᱢᱟᱜ ᱜᱤᱧ ᱜᱟᱭᱤᱰ ᱯᱮᱭᱟ᱾ ᱜᱟᱛᱮ ᱠᱚ, ᱱᱚᱣᱟ ᱣᱟᱨᱠᱥᱚᱯ ᱫᱚ ᱜᱩᱜᱚᱞ ᱢᱤᱴ ᱨᱮ ᱦᱩᱭᱩᱜ ᱛᱟᱵᱚᱱᱟ᱾ ᱴᱟᱭᱢᱤᱝ ᱫᱚ ᱟᱹᱭᱩᱵ 7:30 PM ᱠᱷᱚᱱ 9:30 PM᱾ Join ᱞᱟᱹᱜᱤᱫ ᱮᱢ ᱟᱠᱟᱱ QR code ᱨᱮ ᱥᱠᱮᱱ ᱛᱟᱵᱚᱱ ᱯᱮ, ᱟᱨ ᱵᱟᱝᱠᱷᱟᱱ ᱮᱢ ᱟᱠᱟᱱ ᱣᱟᱴᱥᱮᱯ ᱱᱚᱢᱵᱚᱨ ᱨᱮ ᱢᱮᱥᱮᱡᱽ ᱛᱟᱵᱚᱱ ᱯᱮ, ᱟᱨ ᱵᱟᱝᱠᱷᱟᱱ ᱱᱚᱣᱟ ᱵᱷᱤᱰᱤᱭᱳ ᱨᱮᱱᱟᱜ ᱠᱚᱢᱮᱱᱴ ᱨᱮ ᱭᱮᱥ ᱚᱞ ᱛᱟᱵᱚᱱ ᱯᱮ᱾ ᱡᱚᱭᱮᱱ ᱞᱟᱹᱜᱤᱫ ᱨᱮᱡᱤᱥᱴᱨᱮᱥᱚᱱ ᱯᱷᱤ ᱫᱚ ᱚᱱᱞᱤ 499 ᱴᱟᱠᱟ ᱥᱩᱢᱩᱝ ᱜᱮ᱾ ᱦᱳᱭ ᱜᱟᱛᱮ ᱠᱚ, 499 ᱨᱩᱯᱤᱥ ᱥᱩᱢᱩᱝ ᱜᱮ, ᱡᱟᱦᱟᱸ ᱫᱚ ᱡᱷᱚᱛᱚ ᱦᱚᱲ ᱞᱟᱹᱜᱤᱫ ᱜᱮ ᱮᱯᱷᱳᱨᱰᱮᱵᱚᱞ ᱜᱮᱭᱟ᱾ ᱥᱤᱴ ᱞᱤᱢᱤᱴᱮᱰ ᱜᱮᱭᱟ, ᱚᱱᱟᱛᱮ ᱞᱚᱜᱚᱱ ᱞᱚᱜᱚᱱ ᱨᱮᱡᱤᱥᱴᱨᱮᱥᱚᱱ ᱛᱟᱵᱚᱱ ᱯᱮ᱾